ᱜᱨᱤᱠ ᱢᱟᱦᱟ ᱫᱤᱥᱚᱢ ᱨᱮ ᱮᱛᱷᱮᱱᱥ ᱱᱟᱜᱽᱨᱟᱦᱟ ᱨᱮ ᱦᱩᱭᱮᱱ ᱢᱤᱫᱴᱮᱱ ᱜᱷᱚᱴᱱᱟ ᱵᱟᱵᱚᱛ ᱨᱮᱧ ᱞᱟᱹᱭᱫᱟ᱾ ᱚᱸᱰᱮ ᱫᱚ ᱢᱤᱫᱴᱮᱱ ᱟᱹᱰᱤ ᱱᱟᱢᱰᱟᱠ ᱦᱚᱲᱮ ᱛᱟᱦᱮᱸ ᱠᱟᱱᱟ᱾ ᱩᱱᱤ ᱫᱚ ᱢᱤᱫ ᱫᱷᱟᱣ ᱠᱟᱹᱴᱤᱡ ᱜᱤᱫᱽᱨᱟᱹ ᱠᱚ ᱥᱟᱶᱛᱮ ᱜᱟᱛᱮ ᱵᱟᱲᱟᱭ ᱠᱟᱱ ᱛᱟᱦᱮᱸ ᱠᱟᱱᱟ᱾ ᱚᱱᱟ ᱚᱠᱛᱮ ᱨᱮ ᱢᱤᱫᱴᱮᱱ ᱞᱟᱹᱴᱩ ᱦᱚᱲ ᱫᱚ ᱚᱸᱰᱮ ᱦᱮᱡ ᱠᱟᱛᱮ ᱩᱱᱤ ᱱᱟᱢᱰᱟᱠ ᱦᱚᱲᱮ ᱠᱩᱞᱤ ᱠᱮᱫᱮᱭᱟ, "ᱱᱩᱠᱩ ᱠᱟᱹᱴᱤᱡ ᱜᱤᱫᱽᱨᱟᱹ ᱠᱚ ᱥᱚᱸᱜᱮ ᱛᱮᱢ ᱜᱟᱛᱮ ᱵᱟᱲᱟᱭ ᱠᱟᱱ ᱨᱮᱭᱟᱜ ᱢᱟᱱᱮ ᱫᱚ ᱪᱮᱫ ᱠᱟᱱ ᱛᱟᱢᱟ?" ᱩᱱᱤ ᱱᱟᱢᱰᱟᱠ ᱦᱚᱲ ᱫᱚ ᱵᱮᱜᱚᱨ ᱜᱟᱞᱢᱟᱨᱟᱣ ᱛᱮ ᱥᱩᱨ ᱨᱮ ᱛᱟᱦᱮᱸ ᱠᱟᱱ ᱟᱜ ᱥᱟᱨᱮ ᱥᱟᱵ ᱨᱟᱠᱟᱵ ᱠᱮᱫᱟ᱾ ᱚᱱᱟ ᱟᱜ ᱫᱚ ᱵᱟᱵᱮᱨ ᱛᱮ ᱜᱟᱜ ᱜᱮ ᱛᱟᱦᱮᱸ ᱠᱟᱱᱟ᱾ ᱛᱚᱵᱮ ᱩᱱᱤ ᱱᱟᱢᱰᱟᱠ ᱦᱚᱲ ᱫᱚ ᱚᱱᱟ ᱟᱜ ᱨᱮᱭᱟᱜ ᱵᱟᱵᱮᱨ ᱨᱟᱲᱟ ᱠᱟᱛᱮ ᱟᱜ ᱫᱚ ᱥᱩᱡᱤ ᱠᱟᱛᱮ ᱚᱛ ᱨᱮ ᱫᱚᱦᱚ ᱠᱮᱫᱟ᱾ ᱟᱨ ᱩᱱᱤ ᱱᱟᱢᱰᱟᱠ ᱦᱚᱲ ᱫᱚ ᱩᱱᱤ ᱦᱚᱲᱮ ᱢᱮᱛᱟᱫᱮᱭᱟ, "ᱪᱮᱫ ᱱᱚᱣᱟᱧ ᱱᱚᱝᱠᱟ ᱠᱮᱫ ᱨᱮᱭᱟᱜ ᱢᱟᱱᱮ ᱫᱚᱢ ᱵᱩᱡᱷᱟᱹᱣ ᱠᱮᱫᱟ ᱥᱮ ᱵᱟᱝ? ᱱᱚᱣᱟ ᱨᱮᱭᱟᱜ ᱢᱟᱱᱮ ᱫᱚ ᱱᱚᱣᱟ ᱜᱮ ᱡᱮ ᱟᱜ ᱫᱚ ᱵᱟᱵᱮᱨ ᱛᱮ ᱜᱟᱜ ᱜᱮ ᱛᱟᱦᱮᱸ ᱞᱮᱱ ᱠᱷᱟᱡ ᱚᱱᱟ ᱟᱜ ᱫᱚ ᱞᱤᱵᱨᱟᱹᱜᱼᱟ᱾ ᱟᱫᱚᱢ ᱟᱫᱚᱢ ᱥᱚᱢᱚᱭ ᱨᱮ ᱚᱱᱟ ᱫᱚ ᱨᱟᱲᱟ ᱠᱟᱛᱮ ᱫᱚᱦᱚ ᱡᱟᱹᱨᱩᱲᱟ᱾ ᱪᱮ ᱟᱵᱚᱣᱟᱜ ᱦᱚᱲᱢᱚ ᱦᱟᱹᱴᱤᱧ ᱦᱚᱸ ᱵᱮᱜᱚᱨ ᱡᱤᱨᱟᱹᱣ ᱵᱟᱲᱟᱭ ᱛᱮ ᱠᱟᱹᱢᱤ ᱠᱟᱹᱢᱤ ᱛᱮᱵᱚᱱ ᱞᱟᱸᱜᱟ ᱚᱪᱚᱭᱮᱫ ᱠᱟᱱᱟ᱾ ᱥᱤᱥᱤᱨᱡᱟᱹᱣᱤᱡ ᱤᱥᱥᱚᱨ ᱦᱚᱸ 7 ᱫᱤᱱ ᱨᱮ ᱢᱤᱫ ᱫᱤᱱ ᱫᱚᱭ ᱡᱤᱨᱟᱹᱣ ᱮᱱᱟ᱾ ᱛᱚᱵᱮ ᱟᱵᱚ ᱞᱟᱹᱜᱤᱫ ᱡᱤᱨᱟᱹᱣ ᱫᱚ ᱡᱟᱹᱨᱩᱲ ᱜᱮᱭᱟ ᱥᱮ ᱵᱟᱝ? ᱟᱵᱚ ᱞᱟᱹᱜᱤᱫ ᱩᱱᱤ ᱫᱚ ᱱᱟᱢᱩᱱᱟᱭ ᱩᱫᱩᱜ ᱟᱠᱟᱫᱟ᱾ ᱟᱢ ᱦᱚᱸ, ᱮ ᱵᱚᱭᱦᱟ ᱟᱨ ᱢᱤᱥᱨᱟ, ᱠᱟᱹᱢᱤ ᱠᱟᱹᱢᱤ ᱢᱮᱱᱛᱮᱢ ᱧᱤᱨ ᱵᱟᱲᱟᱭ ᱠᱟᱱᱟ ᱥᱮ ᱪᱮᱫ? ᱦᱩᱫᱤᱥ ᱡᱚᱝ ᱢᱮ᱾ ᱡᱤᱥᱩ ᱢᱟᱹᱥᱤ ᱦᱚᱸ ᱟᱡ ᱨᱮᱱ ᱪᱮᱞᱟ ᱠᱚ ᱴᱷᱮᱱ ᱠᱟᱹᱢᱤ ᱠᱷᱚᱱ ᱨᱩᱣᱟᱹᱲ ᱠᱟᱛᱮ ᱡᱤᱨᱟᱹᱣ ᱞᱟᱹᱜᱤᱫ ᱮ ᱢᱮᱛᱟᱣᱟᱫ ᱠᱚᱣᱟ᱾ ᱱᱮᱛᱟᱨ ᱵᱤᱡᱽᱞᱤ, ᱢᱟᱨᱥᱟᱞ ᱥᱮ ᱦᱟᱱᱟ ᱱᱚᱣᱟ ᱨᱮᱭᱟᱜ ᱥᱩᱵᱤᱫᱷᱟ ᱤᱭᱟᱹᱛᱮ ᱥᱤᱧ ᱧᱤᱫᱟᱹ ᱠᱟᱹᱢᱤ ᱡᱟᱹᱨᱩᱲᱟ ᱢᱮᱱᱛᱮ ᱟᱞᱚᱢ ᱦᱩᱫᱤᱥᱟ᱾ ᱯᱨᱚᱵᱷᱩ ᱠᱷᱚᱱ ᱧᱟᱢ ᱟᱠᱟᱫ ᱱᱚᱣᱟ ᱦᱚᱲᱢᱚ ᱫᱚ ᱟᱞᱚᱵᱚᱱ ᱱᱚᱥᱴᱚ ᱦᱚᱪᱚᱭ ᱢᱟ᱾ ᱡᱤᱨᱟᱹᱣ ᱵᱟᱲᱟᱭ ᱞᱟᱹᱜᱤᱫ ᱵᱚᱱ ᱱᱤᱴ ᱡᱚᱝ ᱢᱟ᱾ ᱛᱚᱵᱮ ᱟᱱᱮ ᱟᱵᱚᱣᱟᱜ ᱠᱟᱹᱢᱤ ᱠᱚ ᱢᱚᱡᱽ ᱛᱮ ᱯᱩᱨᱟᱹᱣ ᱫᱟᱲᱮᱭᱟᱜᱼᱟ ᱟᱨ ᱮᱴᱟᱜ ᱠᱚ ᱞᱟᱹᱜᱤᱫ ᱦᱚᱸ ᱢᱚᱡᱽ ᱡᱤᱭᱚᱱ ᱵᱚᱱ ᱠᱷᱮᱢᱟᱣ ᱫᱟᱲᱮᱭᱟᱜᱼᱟ᱾ ᱪᱮᱫ ᱟᱢ ᱱᱚᱝᱠᱟ ᱞᱮᱠᱟ ᱠᱟᱹᱢᱤ ᱞᱟᱹᱜᱤᱫ ᱮᱢ ᱥᱟᱯᱲᱟᱣ ᱜᱮᱭᱟ?